200 प्रशासन के आगे 2000 खड़े हो जाएंगे, घंटा उखाड़ नहीं पाएंगे। जो सरकार आदिवासी के नाम पर बना हो, तानाशाह किस प्रकार का सरकार का है, वो देख सकते हैं कि भाई रिम्स 2 बनाइए, हमको कोई दिक्कत नहीं है। कहीं बंजर ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱛᱚ ᱜᱟᱛᱮ ᱠᱚ, ᱫᱮᱞᱟ ᱵᱚᱱ ᱛᱮᱦᱮᱧ ᱫᱚ ᱟᱵᱚ ᱯᱩᱨᱟᱹ ᱥᱟᱱᱛᱟᱲ ᱡᱟᱹᱛᱤ ᱞᱟᱜᱟᱜ ᱥᱮ ᱟᱹᱫᱤᱵᱟᱹᱥᱤ ᱞᱟᱜᱟᱜ ᱟᱹᱰᱤ ᱫᱩᱠ ᱠᱷᱚᱵᱚᱨ ᱟᱹᱜᱩ ᱠᱟᱛᱮᱧ ᱦᱮᱡ ᱟᱠᱟᱱ ᱛᱟᱵᱚᱱᱟ᱾ ᱛᱚ ᱜᱟᱛᱮ ᱠᱚ, ᱥᱟᱱᱛᱟᱲ ᱟᱹᱫᱤᱵᱟᱹᱥᱤᱭᱟᱜ 227 ᱮᱠᱚᱨ ᱡᱚᱢᱤᱱ ᱠᱟᱵᱽᱡᱟ ᱠᱟᱱᱟ, ᱠᱟᱵᱽᱡᱟ ᱞᱟᱹᱜᱤᱫᱚᱜ ᱠᱟᱱᱟ᱾ ᱛᱚ ᱱᱚᱣᱟ ᱨᱮ ᱱᱤᱛᱚᱜ ᱟᱹᱰᱤ ᱦᱩᱞᱢᱟᱞ ᱫᱷᱩᱢᱫᱷᱟᱢ ᱞᱟᱲᱦᱟᱭ ᱪᱟᱞᱟᱜ ᱠᱟᱱᱟ᱾ ᱛᱚ ᱚᱠᱟ ᱨᱮᱱᱟᱜ 227 ᱮᱠᱚᱨ ᱡᱚᱢᱤᱱ ᱠᱟᱵᱽᱡᱟᱜ ᱠᱟᱱᱟ, ᱛᱚ ᱱᱚᱣᱟ ᱵᱟᱲᱟᱭ ᱞᱟᱹᱜᱤᱫ ᱛᱮ ᱯᱩᱨᱟᱹ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱜᱟᱛᱮ ᱠᱚ, ᱟᱸᱡᱚᱢ ᱟᱠᱟᱫ ᱛᱟᱵᱚᱱᱟ ᱯᱮ ᱦᱟᱸᱜ, ᱟᱵᱚᱣᱟᱜ ᱨᱟᱸᱪᱤ ᱨᱮᱱᱟᱜ ᱡᱟᱦᱟᱸ ᱨᱤᱢᱥ ᱦᱚᱥᱯᱤᱴᱟᱞ, ᱡᱟᱦᱟᱸ ᱫᱚ ᱟᱹᱰᱤ ᱟᱭᱢᱟ ᱢᱟᱨᱟᱝ ᱦᱚᱥᱯᱤᱴᱟᱞ, ᱡᱟᱦᱟᱸ ᱧᱩᱛᱩᱢᱟᱱ ᱦᱚᱥᱯᱤᱴᱟᱞ, ᱢᱮᱱᱠᱷᱟᱱ ᱚᱱᱠᱟᱱᱟᱜ ᱦᱚᱥᱯᱤᱴᱟᱞ ᱜᱮ ᱟᱨ ᱢᱤᱫᱴᱟᱝ ᱵᱮᱱᱟᱣ ᱞᱟᱹᱜᱤᱫᱚᱜ ᱠᱟᱱᱟ, ᱡᱟᱦᱟᱸ ᱫᱚᱠᱚ ᱢᱮᱛᱟᱜ ᱠᱟᱱᱟ ᱨᱤᱢᱥ 2᱾ ᱛᱚ ᱱᱚᱣᱟ ᱨᱤᱢᱥ 2 ᱵᱮᱱᱟᱣ ᱞᱟᱹᱜᱤᱫᱚᱜ ᱠᱟᱱᱟ, ᱱᱚᱣᱟ ᱫᱚ ᱱᱟᱦᱟᱜ ᱡᱷᱟᱲᱠᱷᱚᱸᱰ ᱥᱚᱨᱠᱟᱨ ᱦᱟᱸᱜ ᱡᱟᱭᱜᱟᱭ ᱪᱩᱡᱽ ᱟᱠᱟᱫᱟ, ᱡᱟᱦᱟᱸ ᱫᱚ ᱱᱟᱦᱟᱜ ᱟᱹᱫᱤᱵᱟᱹᱥᱤ ᱠᱚᱣᱟᱜ ᱠᱷᱮᱛ, ᱨᱚᱦᱚᱭ ᱠᱷᱮᱛ ᱮᱠᱫᱚᱢ ᱦᱟᱹᱨᱭᱟᱹᱲ ᱜᱮ ᱧᱮᱞᱚᱜ ᱠᱟᱱᱟ᱾ ᱫᱮᱞᱟ ᱵᱚᱱ ᱦᱟᱸᱜ ᱤᱧ ᱩᱫᱩᱜ ᱟᱯᱮ ᱠᱟᱱ ᱛᱟᱵᱚᱱᱟ ᱱᱚᱣᱟ ᱦᱟᱹᱨᱭᱟᱹᱲ ᱠᱷᱮᱛ ᱦᱚᱸ᱾ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱ ᱛᱟᱵᱚᱱᱟ ᱯᱩᱨᱟᱹ ᱦᱟᱹᱨᱭᱟᱹᱲ ᱠᱷᱮᱛ ᱟᱨ 227 ᱮᱠᱚᱨ ᱡᱟᱭᱜᱟ, ᱠᱷᱟᱹᱞᱤ ᱠᱷᱮᱛ ᱜᱮ ᱠᱷᱮᱛ ᱜᱮ᱾ ᱱᱩᱱᱟᱹᱜ ᱜᱟᱱ ᱡᱟᱭᱜᱟ ᱮᱥᱮᱫ ᱠᱟᱛᱮ ᱢᱮᱱᱫᱟ ᱨᱤᱢᱥ ᱦᱚᱥᱯᱤᱴᱟᱞ ᱵᱮᱱᱟᱣ ᱞᱟᱹᱜᱤᱫ ᱛᱮ, ᱡᱟᱦᱟᱸ ᱨᱤᱢᱥ 2 ᱢᱮᱱᱛᱮ ᱦᱟᱸᱜ ᱠᱚ ᱢᱮᱱᱫᱟ ᱵᱮᱱᱟᱣ ᱞᱟᱹᱜᱤᱫ ᱛᱮ᱾ ᱛᱚ ᱤᱧ ᱫᱚ ᱡᱷᱟᱲᱠᱷᱚᱸᱰ ᱥᱚᱨᱠᱟᱨ ᱥᱮ ᱡᱷᱟᱲᱠᱷᱚᱸᱰ ᱨᱮᱱ ᱱᱮᱛᱟᱧ ᱢᱮᱛᱟ ᱠᱚᱣᱟ ᱡᱮ ᱦᱚᱥᱯᱤᱴᱟᱞ ᱵᱮᱱᱟᱣ ᱫᱚ ᱟᱹᱰᱤ ᱱᱟᱯᱟᱭ ᱠᱟᱛᱷᱟ ᱠᱟᱱᱟ, ᱡᱟᱦᱟᱸ ᱫᱚ ᱱᱟᱜ ᱟᱵᱚᱨᱮᱱ ᱡᱚᱱᱛᱟ ᱠᱚᱣᱟᱜ ᱥᱮ ᱟᱵᱚᱨᱮᱱ ᱯᱟᱵᱽᱞᱤᱠ, ᱟᱵᱚ ᱯᱟᱵᱽᱞᱤᱠ ᱠᱚᱣᱟᱜ ᱜᱮ ᱥᱩᱵᱤᱫᱷᱟ ᱦᱩᱭᱩᱜᱼᱟ᱾ ᱢᱮᱱᱠᱷᱟᱱ ᱱᱚᱣᱟ ᱡᱟᱭᱜᱟ ᱫᱚ ᱪᱩᱡᱽ ᱠᱮᱫᱟ ᱯᱮ ᱪᱮᱫᱟᱜ ᱡᱮ ᱟᱹᱫᱤᱵᱟᱹᱥᱤᱭᱟᱜ ᱡᱟᱭᱜᱟ ᱜᱮ, ᱥᱮ ᱱᱚᱣᱟ ᱡᱟᱦᱟᱸ ᱠᱚ ᱟᱹᱫᱤᱵᱟᱹᱥᱤᱭᱟᱜ ᱞᱟᱡ ᱪᱟᱞᱟᱜ ᱠᱟᱱᱟ, ᱡᱟᱦᱟᱸᱛᱮ ᱯᱩᱨᱟᱹ ᱧᱮᱞᱚᱜ ᱠᱟᱱᱟ ᱨᱚᱦᱚᱭ ᱠᱷᱮᱛ ᱜᱮ ᱦᱮᱱᱟᱜ ᱫᱩᱱᱤᱭᱟᱹ ᱛᱮ, 227 ᱮᱠᱚᱨ ᱵᱷᱤᱛᱨᱤ ᱨᱮ ᱚᱞ ᱴᱳᱴᱟᱞ ᱜᱮ ᱠᱷᱟᱹᱞᱤ ᱨᱚᱦᱚᱭ ᱠᱷᱮᱛ ᱜᱮ ᱠᱟᱱᱟ᱾ ᱛᱚ 227 ᱮᱠᱚᱨ ᱡᱚᱢᱤᱱ ᱡᱩᱫᱤ ᱨᱚᱦᱚᱭ ᱠᱷᱮᱛ ᱠᱚ ᱦᱟᱛᱟᱣᱟ, ᱛᱚ ᱵᱩᱡᱷᱟᱹᱣ ᱫᱟᱲᱮᱭᱟᱜ ᱠᱟᱱ ᱛᱟᱵᱚᱱᱟᱯᱮ, ᱢᱟᱱᱮ ᱪᱮᱫ ᱤᱧ ᱢᱮᱱᱟ, ᱠᱤᱪᱷᱩ ᱜᱚᱴᱟᱝ ᱟᱹᱛᱩ ᱨᱮᱱᱟᱜ ᱡᱚᱢᱤᱱ ᱫᱚ ᱢᱟᱱᱮ ᱯᱩᱨᱟᱹ ᱞᱩᱴ ᱩᱛᱟᱹᱨᱚᱜ ᱠᱟᱱᱟ᱾ ᱛᱚ ᱤᱧ ᱫᱚ ᱡᱟᱦᱟᱸᱭ ᱦᱟᱸᱜ ᱱᱚᱣᱟ ᱡᱟᱭᱜᱟᱭ ᱪᱩᱡᱽ ᱞᱮᱫᱟ ᱩᱱᱤᱧ ᱢᱮᱛᱟᱭᱟ, ᱥᱮ ᱡᱟᱦᱟᱸᱭ ᱥᱚᱨᱠᱟᱨ ᱠᱚᱜᱮ ᱥᱮ ᱡᱟᱦᱟᱸᱭ ᱱᱮᱛᱟ ᱠᱚᱜᱮ ᱦᱟᱸᱜ ᱱᱚᱣᱟ ᱡᱟᱭᱜᱟ ᱠᱚ ᱪᱩᱡᱽ ᱞᱮᱫ ᱛᱟᱦᱮᱱᱟ ᱡᱮ ᱨᱤᱢᱥ 2 ᱦᱚᱥᱯᱤᱴᱟᱞ ᱵᱮᱱᱟᱜ ᱞᱟᱹᱜᱤᱫ ᱛᱮ ᱱᱚᱣᱟ ᱯᱞᱮᱥ ᱴᱟᱜ, ᱛᱚ ᱱᱚᱣᱟ ᱫᱚ ᱱᱚᱝᱠᱟᱱ ᱡᱟᱭᱜᱟ ᱫᱚ ᱪᱮᱫᱟᱜ ᱪᱩᱡᱽ ᱮᱱᱟ? ᱱᱚᱣᱟ ᱫᱚ ᱯᱷᱚᱨᱮᱥᱴ ᱮᱞᱟᱠᱟ ᱢᱮᱱᱟᱜᱼᱟ, ᱥᱚᱨᱠᱟᱨᱟᱜ ᱡᱟᱭᱜᱟ ᱟᱭᱢᱟ ᱨᱚᱠᱚᱢ ᱢᱮᱱᱟᱜᱼᱟ, ᱱᱚᱝᱠᱟᱱ ᱡᱟᱭᱜᱟ ᱨᱮ ᱦᱩᱭᱩᱜ ᱢᱟ᱾ ᱛᱚ ᱚᱱᱠᱟᱱ ᱡᱟᱭᱜᱟ ᱨᱮᱫᱚ ᱵᱟᱝ ᱦᱩᱭ ᱠᱟᱛᱮ ᱟᱵᱚ ᱟᱹᱫᱤᱵᱟᱹᱥᱤᱭᱟᱜ ᱡᱟᱭᱜᱟ ᱨᱮ ᱮᱠᱫᱚᱢ ᱴᱟᱴᱠᱟ ᱠᱷᱮᱛ ᱨᱮ ᱮᱥᱮᱫ ᱠᱟᱛᱮ ᱟᱯᱮ ᱫᱚ ᱦᱚᱥᱯᱤᱴᱟᱞ ᱵᱮᱱᱟᱣ ᱥᱟᱱᱟᱭᱮᱫ ᱯᱮᱭᱟ᱾ ᱛᱚ ᱱᱚᱣᱟ ᱫᱚ ᱯᱟᱵᱽᱞᱤᱠᱟᱜ ᱥᱩᱵᱤᱫᱷᱟ ᱯᱮ ᱠᱚᱨᱟᱣ ᱮᱫᱟ ᱥᱮ ᱯᱟᱵᱽᱞᱤᱠᱟᱜ ᱡᱤᱣᱤ ᱯᱮ ᱦᱟᱛᱟᱣ ᱞᱟᱹᱜᱤᱫᱚᱜ ᱠᱟᱱᱟ? ᱛᱚ ᱜᱟᱛᱮ ᱠᱚ, ᱟᱹᱰᱤ ᱫᱩᱠ ᱥᱩᱠ ᱛᱮᱧ ᱵᱟᱲᱟᱭ ᱦᱚᱪᱚᱭᱮᱫ ᱯᱮᱭᱟ, ᱱᱚᱣᱟ ᱫᱚ ᱱᱟᱜ ᱨᱟᱸᱪᱤ ᱮᱞᱟᱠᱟ ᱨᱮᱱᱟᱜ ᱠᱟᱱᱟ᱾ ᱱᱚᱣᱟ ᱫᱚ ᱠᱟᱸᱠᱮᱨ ᱩᱜᱽᱲᱤ ᱢᱮᱱᱛᱮ ᱡᱟᱭᱜᱟ ᱨᱮᱱᱟᱜ ᱧᱩᱛᱩᱢ ᱢᱮᱱᱟᱜᱼᱟ᱾ ᱚᱱᱟ ᱡᱟᱭᱜᱟ ᱨᱮᱜᱮ ᱱᱟᱦᱟᱜ ᱱᱚᱝᱠᱟ ᱦᱩᱞᱢᱟᱞ ᱡᱷᱟᱢᱮᱞᱟ ᱪᱟᱞᱟᱜ ᱠᱟᱱᱟ, ᱡᱟᱦᱟᱸ ᱫᱚ ᱦᱟᱸᱜ ᱯᱩᱨᱟᱹ ᱫᱷᱚᱥᱛᱟ ᱫᱷᱚᱥᱛᱤ ᱴᱷᱮᱞᱟ ᱴᱷᱮᱞᱤ ᱯᱩᱞᱤᱥ ᱛᱮᱜᱮ ᱯᱨᱟᱭ ᱵᱟᱨ ᱵᱟᱨ ᱞᱟᱲᱦᱟᱭ ᱦᱩᱭᱩᱜ ᱠᱟᱱ ᱜᱮᱭᱟ᱾ ᱟᱨ ᱡᱩᱞᱩᱢ ᱠᱚ ᱥᱟᱵ ᱟᱠᱟᱫ ᱜᱮᱭᱟ ᱦᱟᱸᱜ ᱟᱵᱚᱨᱮᱱ ᱟᱹᱫᱤᱵᱟᱹᱥᱤ ᱦᱚᱲ ᱠᱚᱦᱚᱸ ᱦᱟᱸᱜ, ᱱᱩᱠᱩ ᱥᱚᱸᱜᱮ ᱵᱟᱨ ᱵᱟᱨ ᱢᱚᱠᱟᱵᱤᱞᱟ ᱦᱩᱭᱩᱜ ᱠᱟᱱᱟ ᱯᱩᱞᱤᱥ ᱯᱨᱚᱥᱟᱥᱚᱱ ᱥᱚᱸᱜᱮ᱾ ᱛᱚ ᱠᱤᱪᱷᱩ ᱠᱤᱪᱷᱩ ᱦᱟᱸᱜ ᱟᱵᱚᱨᱮᱱ ᱦᱚᱲ ᱦᱚᱸ ᱥᱮ ᱟᱹᱫᱤᱵᱟᱹᱥᱤ ᱦᱚᱸ ᱟᱹᱰᱤ ᱡᱩᱞᱩᱢ ᱠᱟᱛᱮ ᱠᱚ ᱪᱷᱩᱴᱟᱹᱜ ᱠᱟᱱ ᱜᱮᱭᱟ᱾ ᱢᱮᱱᱠᱷᱟᱱ ᱱᱚᱣᱟ ᱨᱮᱜᱮ ᱦᱟᱸᱜ ᱢᱤᱫᱴᱮᱱ ᱫᱩᱠᱤᱧ ᱵᱩᱡᱷᱟᱹᱣᱟ ᱡᱮ ᱞᱟᱦᱟ ᱥᱮᱫ ᱧᱤᱨ ᱥᱩᱨ ᱠᱟᱛᱮ ᱟᱨᱚ ᱠᱤᱪᱷᱩ ᱠᱤᱪᱷᱩ ᱦᱚᱲ ᱫᱚ ᱛᱟᱭᱚᱢ ᱥᱮᱫ ᱠᱚ ᱧᱤᱨ ᱨᱩᱣᱟᱹᱲ ᱠᱟᱱᱟ᱾ ᱢᱮᱱᱠᱷᱟᱱ ᱱᱚᱝᱠᱟ ᱫᱚ ᱩᱪᱤᱛ ᱵᱟᱝ ᱠᱟᱱᱟ᱾ ᱪᱟᱦᱮ ᱡᱤᱣᱤ ᱪᱟᱞᱟᱜ, ᱪᱟᱦᱮ ᱢᱟᱭᱟᱝ ᱞᱤᱸᱜᱤᱱᱟ, ᱞᱟᱦᱟ ᱥᱮᱫ ᱜᱮ ᱛᱟᱲᱟᱢ ᱨᱮᱱᱟᱜ ᱠᱟᱱᱟ᱾ ᱜᱟᱛᱮ ᱠᱚ, ᱧᱮᱞᱮᱫ ᱜᱮᱭᱟ ᱵᱚᱱ ᱫᱤᱱ ᱠᱮ ᱫᱤᱱ, ᱵᱟᱨ ᱠᱮ ᱵᱟᱨ ᱟᱵᱚ ᱥᱟᱱᱛᱟᱲ ᱟᱹᱫᱤᱵᱟᱹᱥᱤ ᱪᱮᱛᱟᱱ ᱨᱮᱜᱮ ᱵᱟᱨ ᱵᱟᱨ ᱱᱚᱝᱠᱟ ᱜᱷᱚᱴᱚᱱᱟ ᱦᱩᱭᱩᱜ ᱠᱟᱱᱟ, ᱚᱠᱟᱨᱮ ᱥᱟᱱᱛᱟᱲ ᱟᱹᱫᱤᱵᱟᱹᱥᱤ ᱠᱚᱣᱟᱜ ᱡᱩᱢᱤᱱ ᱜᱮ ᱰᱷᱮᱨ ᱡᱟᱭᱜᱟ ᱨᱮ ᱱᱚᱝᱠᱟ ᱦᱟᱲᱟᱯᱚᱜ ᱠᱟᱱᱟ᱾ ᱩᱱᱠᱩ ᱠᱚᱣᱟᱜ ᱡᱩᱢᱤᱱ ᱦᱟᱲᱟᱯ ᱠᱟᱛᱮ ᱚᱠᱟᱨᱮ ᱯᱷᱮᱠᱴᱨᱤ ᱵᱮᱱᱟᱜ ᱞᱟᱹᱜᱤᱫᱚᱜ ᱠᱟᱱᱟ, ᱚᱠᱟᱨᱮ ᱡᱚᱞᱚ ᱵᱤᱫᱽᱭᱩᱛ ᱵᱮᱱᱟᱜ ᱞᱟᱹᱜᱤᱫᱚᱜ ᱠᱟᱱᱟ, ᱚᱠᱟᱨᱮ ᱦᱚᱥᱯᱤᱴᱟᱞ ᱵᱮᱱᱟᱜ ᱞᱟᱹᱜᱤᱫᱚᱜ ᱠᱟᱱᱟ, ᱚᱠᱟᱨᱮ ᱟᱨᱚ ᱟᱭᱢᱟ ᱨᱚᱠᱚᱢ ᱵᱮᱱᱟᱜ ᱞᱟᱹᱜᱤᱫᱚᱜ ᱠᱟᱱᱟ᱾ ᱟᱨ ᱥᱩᱫᱷᱩ ᱥᱩᱢᱩᱝ ᱯᱨᱟᱭ ᱥᱳᱥᱟᱞ ᱢᱤᱰᱤᱭᱟ ᱨᱮᱵᱚᱱ ᱧᱮᱞ ᱟᱹᱜᱩᱭᱮᱫ ᱜᱮᱭᱟ, ᱠᱷᱟᱹᱞᱤ ᱥᱟᱱᱛᱟᱲᱟᱜ ᱥᱮ ᱟᱹᱫᱤᱵᱟᱹᱥᱤᱭᱟᱜ ᱡᱩᱢᱤᱱ ᱜᱮ ᱠᱟᱵᱽᱡᱟ ᱠᱟᱛᱮ ᱱᱚᱝᱠᱟᱱᱟᱜ ᱵᱮᱵᱚᱥᱛᱷᱟ ᱦᱩᱭᱩᱜ ᱞᱟᱹᱜᱤᱫᱚᱜ ᱠᱟᱱᱟ᱾ ᱚᱠᱟᱨᱮ ᱫᱟᱜ ᱨᱮᱱᱟᱜ ᱯᱨᱚᱠᱚᱞᱯᱚ ᱵᱮᱱᱟᱜ ᱞᱟᱹᱜᱤᱫ ᱛᱮ ᱡᱩᱢᱤᱱ ᱦᱟᱲᱟᱯᱚᱜ ᱠᱟᱱᱟ ᱟᱹᱫᱤᱵᱟᱹᱥᱤ ᱠᱚᱣᱟᱜ᱾ ᱛᱚ ᱜᱟᱛᱮ ᱠᱚ, ᱟᱨ ᱛᱤᱱᱟᱹᱜ ᱫᱤᱱ ᱵᱚᱱ ᱡᱟᱹᱯᱤᱫᱟ, ᱟᱨ ᱛᱤᱱᱟᱹᱜ ᱫᱤᱱ ᱡᱟᱹᱯᱤᱫ ᱵᱚᱱ ᱛᱟᱦᱮᱱᱟ ᱱᱚᱣᱟ ᱢᱚᱧᱪᱚᱯᱩᱨᱤ ᱨᱮ? ᱫᱮᱱ ᱵᱮᱨᱮᱫᱚᱜ ᱛᱟᱵᱚᱱ ᱯᱮ ᱟᱨ ᱡᱤᱣᱤ ᱟᱞᱟᱭ ᱠᱟᱛᱮ, ᱪᱟᱦᱮ ᱡᱤᱣᱤ ᱫᱟᱱ ᱠᱟᱛᱮ ᱟᱵᱚ ᱱᱚᱣᱟ ᱦᱟᱥᱟ ᱵᱷᱟᱥᱟ ᱡᱟᱭᱜᱟ ᱡᱚᱢᱤᱱ ᱵᱟᱧᱪᱟᱣ ᱦᱩᱭ ᱟᱵᱚᱱᱟ ᱞᱟᱲᱦᱟᱭ ᱠᱟᱛᱮ᱾ ᱛᱚ ᱚᱠᱟ ᱞᱮᱠᱟ ᱫᱷᱚᱥᱛᱟ ᱫᱷᱚᱥᱛᱤ, ᱚᱠᱟ ᱞᱮᱠᱟ ᱴᱷᱮᱞᱟ ᱴᱷᱮᱞᱤ ᱦᱩᱭᱩᱜ ᱠᱟᱱᱟ, ᱛᱚ ᱚᱱᱟ ᱪᱤᱛᱟᱹᱨ ᱴᱟᱜ ᱤᱧ ᱧᱮᱞ ᱦᱚᱪᱚᱭᱮᱫ ᱯᱮ ᱛᱟᱵᱚᱱᱟ, ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱱᱚᱰᱮ ᱫᱚ ᱦᱟᱸᱜ ᱱᱚᱣᱟ ᱵᱷᱤᱰᱤᱭᱳ ᱢᱟᱫᱽᱫᱷᱚᱢ ᱛᱮ ᱵᱟᱲᱟᱭ ᱠᱟᱱᱟ ᱡᱮ ᱡᱟᱦᱟᱸᱭ ᱵᱤᱡᱮᱯᱤ ᱥᱚᱨᱠᱟᱨ, ᱢᱮᱱᱫᱚ ᱵᱤᱡᱮᱯᱤ ᱱᱮᱛᱟ ᱡᱟᱦᱟᱸᱭ ᱪᱟᱢᱯᱟᱭ ᱥᱚᱨᱮᱱ ᱦᱟᱸᱜ, ᱱᱩᱭ ᱦᱟᱸᱜ ᱫᱚᱭ ᱯᱨᱚᱛᱤᱨᱳᱫᱷᱮᱫ ᱜᱮ ᱱᱩᱠᱩ ᱯᱟᱵᱽᱞᱤᱠ ᱥᱮᱫ ᱠᱷᱚᱡ ᱜᱮ, ᱡᱮ ᱱᱚᱣᱟ ᱡᱟᱭᱜᱟ ᱨᱮᱫᱚ ᱟᱞᱚ ᱦᱩᱭᱩᱜ ᱢᱟ ᱚᱱᱟ ᱦᱚᱥᱯᱤᱴᱟᱞ᱾ ᱟᱨᱚ ᱡᱟᱭᱜᱟ ᱦᱮᱱᱟᱜ ᱥᱚᱨᱠᱟᱨᱟᱜ, ᱟᱭᱢᱟ ᱨᱚᱠᱚᱢ ᱦᱮᱱᱟᱜᱼᱟ, ᱡᱟᱦᱟᱸ ᱦᱮᱱᱟᱜ ᱯᱷᱚᱨᱮᱥᱴ ᱮᱞᱟᱠᱟ ᱦᱮᱱᱟᱜᱼᱟ, ᱟᱨ ᱥᱚᱨᱠᱟᱨᱟᱜ ᱟᱭᱢᱟ ᱨᱚᱠᱚᱢ ᱡᱟᱭᱜᱟ ᱦᱮᱱᱟᱜᱼᱟ, ᱚᱱᱟ ᱡᱟᱭᱜᱟ ᱠᱚᱨᱮ ᱦᱩᱭᱩᱜ ᱢᱟ᱾ ᱩᱱ ᱢᱟᱨᱟᱝ ᱢᱟᱨᱟᱝ ᱵᱩᱨᱩ ᱢᱮᱱᱟᱜᱼᱟ, ᱚᱱᱟ ᱵᱩᱨᱩ ᱠᱚ ᱫᱷᱟᱥᱟᱣ ᱠᱟᱛᱮ, ᱞᱟᱸᱫᱩᱲ ᱠᱟᱛᱮ ᱚᱱᱟ ᱠᱚᱨᱮ ᱦᱩᱭᱩᱜ ᱢᱟ᱾ ᱛᱚ ᱱᱩᱠᱩ ᱯᱟᱵᱽᱞᱤᱠ ᱥᱮᱫ ᱠᱷᱚᱱ ᱵᱤᱨᱳᱫᱷ ᱟᱠᱟᱫ ᱜᱮᱭᱟ ᱱᱩᱭ ᱵᱤᱡᱮᱯᱤ ᱱᱮᱛᱟ ᱪᱟᱢᱯᱟᱭ ᱥᱚᱨᱮᱱ ᱫᱚ᱾ ᱛᱚ ᱚᱱᱟ ᱞᱟᱹᱜᱤᱫ ᱛᱮ ᱟᱹᱰᱤ ᱥᱟᱨᱦᱟᱣ ᱤᱧ ᱮᱢᱟᱭᱟ ᱪᱟᱢᱯᱟᱭ ᱥᱚᱨᱮᱱ ᱜᱚᱢᱠᱮ᱾ ᱵᱟᱹᱠᱤ ᱡᱟᱦᱟᱸᱭ ᱱᱩᱠᱩ ᱡᱷᱟᱲᱠᱷᱚᱸᱰ ᱨᱮᱱ ᱱᱮᱛᱟ, ᱱᱩᱠᱩ ᱫᱚ ᱟᱹᱰᱤ ᱡᱳᱨ ᱡᱩᱞᱩᱢ ᱠᱚ ᱢᱮᱱᱮᱫ ᱜᱮᱭᱟ ᱱᱚᱰᱮ ᱜᱮ ᱦᱩᱭᱩᱜᱼᱟ, ᱟᱨ ᱱᱩᱠᱩ ᱜᱮ ᱯᱩᱞᱤᱥ ᱯᱨᱚᱥᱟᱥᱚᱱ ᱫᱚ ᱪᱟᱯ ᱠᱚ ᱮᱢᱟ ᱠᱚ ᱠᱟᱱᱟ᱾ ᱛᱚ ᱜᱟᱛᱮ ᱠᱚ, ᱫᱮᱞᱟ ᱵᱚᱱ ᱦᱟᱸᱜ ᱚᱱᱟ ᱠᱟᱹᱴᱤᱡ ᱪᱤᱛᱟᱹᱨ ᱥᱮ ᱵᱷᱤᱰᱤᱭᱳ ᱧᱮᱞ ᱦᱚᱪᱚᱭᱮᱫ ᱯᱮ ᱛᱟᱵᱚᱱᱟ, ᱚᱠᱟ ᱞᱮᱠᱟ ᱫᱷᱟᱥᱛᱟ ᱫᱷᱟᱥᱛᱤ, ᱚᱠᱟ ᱞᱮᱠᱟ ᱴᱷᱮᱞᱟ ᱴᱷᱮᱞᱤ ᱦᱩᱭᱩᱜ ᱠᱟᱱᱟ᱾ ᱛᱚ ᱧᱮᱞ ᱞᱮ ᱛᱟᱵᱚᱱ ᱯᱮ᱾ थाना में चेक कर दिया कि चारों तरफ पुलिस इस प्रकार से तानाशाह रुख अपनाई है और ये जमीन लेने के लिए किसी भी हद तक सरकार जाने के तैयार हो चुका है, तो हम लोग भी जमीन बचाने के लिए भी किसी भी हद तक जाने के लिए तैयार हो चुके हैं। कमलेश राम साहब, अब ट्रैक्टर जोतेगा अभी हाल ना? हल जोतेंगे हम लोग, रोपा रोपेंगे, हमारा बीड़ा तैयार है। बीड़ा किधर है? बीड़ा तैयार है, हम लोग हल जोतेंगे, रोपा रोपेंगे। ये देखिए, ये हमारा अपना काम है। ये कोई अचानक हम हल जोतने रोपने नहीं जा रहे हैं। हर साल रोपते हैं, इस साल भी रोपेंगे। लेकिन सरकार हमारा जमीन लूटना चाहती है, ये एक शरीर का से दिल आत्मा निकालना चाहती है, ये सरकार के मंसूबा। पुलिस प्रशासन कैसे मुकाबला कर पाएगा? लाठी डंडा लेके तैनात खेत में तो हमारे पूर्वज ने लड़ने सिखाया है। हमारा पूर्वज भी तो लाठी खाया था जल जंगल जमीन के लिए। चाहे बिरसा मुंडा की बात करें, सिद्धू कान्हू की बात करें, चांद भैरव की बात करें, सिनगी दे बिनगी दे की बात करें, फूलो झानो की बात करें, उमराव टिकैत की बात करें, वो लोग भी तो लड़ाई लड़ा था। इसी जल जंगल जमीन बचाने के लिए अंग्रेज से लड़ा, अंग्रेजों को भागना पड़ा यहाँ से। अब वो जमीन को हम बचाए हैं। अलग राज्य लेने समय भी हमारा मुद्दा रहा जल जंगल जमीन, भाषा संस्कृति बचाने का। अलग राज्य भी हमने लड़के बनाया है और अभी भी हम लड़के बचाएंगे। हमारा ट्रैक रिकॉर्ड कहता है, आंदोलन में आदिवासी समाज, मूलवासी समाज झुकता नहीं है, आंदोलन निरंतर चलता है। कमलेश राम नहीं डरता है? क्यों डरेंगे? हमको डराने के लिए विकास के पास बेरकटिंग लगाया, हमको रोकने का प्रयास किया, घर में पुलिस भेजा, हमको पकड़ने का प्रयास किया। मैं कांके विधानसभा गली गली जानता हूँ, हम गांव गांव जानते हैं, हम ना जानते हैं कहाँ रास्ता यहाँ आना है। हम आ गए, पुलिस देखते रह गए, हम तो पहुंच गए। चकमा देके पहुंच गए। पहुंच गए भाई, हमारा बहुत रास्ता है ये, हम कई रास्ता छोड़ दिए। हम तो हुसिर तरफ से चढ़े नहीं, हम रोल तरफ से चढ़े, तो बहुत रास्ता हमारे पास। पुलिस प्रशासन चल नहीं पाएगा इधर कीचड़। अरे भाई, जो रास्ता से हम चल पाए हैं ना, उस रास्ता से हेमंत सोरेन भी नहीं चल पाएंगे। रोष पब्लिक के बीच में क्या होने वाला है, आप आगे देखेंगे। और लोग ᱛᱚ ᱱᱚᱰᱮ ᱯᱮ ᱧᱮᱞ ᱫᱟᱲᱮᱭᱟᱜ ᱛᱟᱵᱚᱱ ᱠᱟᱱᱟ 227 ᱮᱠᱚᱨ ᱡᱚᱢᱤᱱ, ᱢᱟᱱᱮ ᱟᱹᱰᱤ ᱟᱭᱢᱟ ᱢᱟᱨᱟᱝ ᱡᱚᱢᱤᱱ᱾ ᱧᱮᱞ ᱫᱟᱲᱮᱭᱟᱜ ᱠᱟᱱ ᱛᱟᱵᱚᱱᱟ ᱯᱮ ᱛᱚ, ᱱᱩᱱ ᱢᱟᱨᱟᱝ ᱡᱚᱢᱤᱱ ᱨᱮᱫᱚ ᱦᱚᱲ ᱠᱚ ᱟᱫ ᱪᱟᱵᱟ ᱟᱠᱟᱱᱟ᱾ ᱧᱮᱞ ᱫᱟᱲᱮᱭᱟᱠᱚ ᱠᱟᱱ ᱛᱟᱵᱚᱱᱟ ᱯᱮ ᱛᱚ, ᱟᱹᱰᱤ ᱟᱭᱢᱟ ᱦᱚᱲ ᱦᱮᱱᱟᱜ ᱠᱚᱜᱮᱭᱟ ᱱᱚᱰᱮ, ᱟᱨ ᱯᱩᱞᱤᱥ ᱦᱚᱸ ᱢᱚᱴᱟᱢᱩᱴᱤ ᱫᱚ ᱦᱮᱱᱟᱜ ᱠᱚᱜᱮᱭᱟ᱾ ᱛᱚ ᱯᱩᱨᱟᱹ ᱢᱚᱠᱟᱵᱤᱞᱟᱭ ᱫᱟᱠᱚ ᱯᱩᱞᱤᱥ ᱥᱚᱸᱜᱮ ᱛᱮ, ᱧᱮᱞᱮᱫ ᱠᱚ ᱛᱟᱵᱚᱱᱟ ᱯᱮ ᱱᱩᱠᱩ ᱟᱵᱚᱨᱮᱱ ᱟᱹᱫᱤᱵᱟᱹᱥᱤ ᱦᱚᱲ ᱠᱚ᱾ ᱟᱨ ᱱᱤᱝᱠᱟ ᱜᱮ ᱡᱩᱢᱤᱫ ᱠᱟᱛᱮ ᱯᱩᱞᱤᱥ ᱥᱚᱸᱜᱮ ᱢᱚᱠᱟᱵᱤᱞᱟ ᱞᱟᱲᱟᱭ ᱫᱚᱥᱛᱟ ᱫᱚᱥᱛᱤ ᱡᱚᱛᱚ ᱠᱚᱨᱟᱣ ᱨᱮᱱᱟᱜ ᱠᱟᱱᱟ᱾ ᱧᱮᱞ ᱫᱟᱲᱮᱭᱟᱜ ᱠᱟᱱ ᱛᱟᱵᱚᱱᱟ ᱯᱮ ᱱᱚᱰᱮ ᱪᱮᱫ ᱞᱮᱠᱟ ᱦᱩᱭᱩᱜ ᱠᱟᱱᱟ᱾ ᱛᱚ ᱱᱚᱝᱠᱟ ᱜᱮ ᱠᱚᱨᱟᱣ ᱨᱮᱱᱟᱜ ᱠᱟᱱᱟ, ᱪᱮᱫᱟᱜ ᱥᱮ ᱟᱵᱚᱣᱟᱜ ᱵᱟᱝᱠᱷᱟᱡ ᱡᱚᱛᱚ ᱦᱟᱥᱟ ᱵᱷᱟᱥᱟ ᱡᱟᱭᱜᱟ ᱡᱚᱢᱤᱱ ᱡᱚᱛᱚᱱᱟᱜ ᱪᱟᱵᱟᱜ ᱛᱟᱵᱚᱱᱟ ᱡᱩᱫᱤ ᱱᱚᱝᱠᱟ ᱮᱠᱫᱚᱢ ᱥᱚᱨᱟᱥᱚᱨᱤ ᱵᱟᱝ ᱡᱩᱫᱤ ᱵᱚᱱ ᱞᱟᱲᱟᱭᱟ, ᱢᱮᱱᱠᱷᱟᱱ ᱫᱚ ᱱᱚᱰᱮ ᱛᱤᱱᱟᱹᱜ ᱴᱷᱮᱞᱟ ᱴᱷᱮᱞᱤ ᱦᱩᱭᱩᱜ ᱠᱟᱱᱟ, ᱧᱮᱞ ᱫᱟᱲᱮᱭᱟᱠᱚ ᱠᱟᱱᱟ ᱵᱚ ᱰᱟᱭᱨᱮᱠᱴ ᱯᱩᱞᱤᱥ ᱟᱨ ᱟᱵᱚᱨᱮᱱ ᱟᱹᱫᱤᱵᱟᱹᱥᱤ ᱦᱚᱲ᱾ ᱫᱟᱹᱲᱟ, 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 ᱫᱟᱹᱲᱟ᱾ अरे आओ, आओ, आओ। बुलान जी, बुलान जी, सबके बुलान। ढेरे, ढेरे भीड़ जमा है कि जास्ती सामने। हमारा टकला फटक सार। टकला के में ना रे, टकला के रे। ᱛᱚ ᱜᱟᱛᱮ ᱠᱚ, ᱧᱮᱞ ᱠᱮᱫ ᱠᱚ ᱛᱟᱵᱚᱱᱟᱯᱮ, ᱱᱚᱰᱮ ᱠᱤᱪᱷᱩ ᱦᱚᱲ ᱱᱚᱝᱠᱟ ᱡᱳᱨ ᱱᱚᱝᱠᱟ ᱡᱩᱞᱩᱢ ᱠᱟᱛᱮ ᱠᱚ ᱪᱷᱩᱴᱟᱹᱜ ᱠᱟᱱᱟ, ᱮᱠᱫᱚᱢ ᱡᱤᱣᱤ ᱟᱞᱟᱭ ᱠᱟᱛᱮ ᱯᱩᱞᱤᱥ ᱥᱚᱸᱜᱮ ᱴᱷᱮᱸᱜᱟ ᱛᱮ ᱥᱮ ᱮᱢᱟᱱ ᱛᱮᱱᱟᱜ ᱛᱮ ᱞᱟᱲᱦᱟᱭ ᱫᱟᱞ ᱮᱠᱫᱚᱢ ᱥᱚᱡᱷᱮ ᱠᱚ ᱪᱷᱩᱴᱟᱹᱜ ᱠᱟᱱᱟ᱾ ᱢᱤᱫᱴᱟᱝ ᱫᱟᱞ ᱠᱟᱛᱮ ᱵᱩᱨᱩᱢ ᱦᱚᱸᱠᱚ ᱵᱩᱨᱩᱢ ᱠᱮᱫᱮᱭᱟ᱾ ᱛᱚ ᱱᱚᱜᱼᱚ ᱱᱚᱝᱠᱟ ᱜᱮ ᱪᱷᱩᱴᱟᱹᱜ ᱟᱨ ᱱᱚᱝᱠᱟ ᱜᱮ ᱡᱳᱨ ᱞᱟᱜᱟᱣ ᱠᱟᱛᱮ ᱪᱷᱩᱴᱟᱹᱜ ᱪᱟᱹᱦᱤ ᱠᱟᱱᱟ᱾ ᱛᱚᱧ ᱧᱮᱞᱮᱫ ᱠᱚᱣᱟ ᱢᱤᱫᱴᱟᱝ ᱵᱟᱨᱭᱟ ᱟᱵᱚᱨᱮᱱ ᱟᱹᱫᱤᱵᱟᱹᱥᱤ ᱦᱚᱲ ᱧᱤᱨ ᱨᱩᱣᱟᱹᱲ ᱠᱟᱱᱟ ᱠᱚ, ᱧᱤᱨ ᱫᱟᱹᱲ ᱫᱟᱠᱚ ᱯᱩᱞᱤᱥ ᱧᱮᱞ ᱠᱟᱛᱮ᱾ ᱛᱚ ᱱᱚᱰᱮ ᱫᱚ ᱫᱟᱹᱲ ᱩᱪᱤᱛ ᱵᱟᱝ ᱠᱟᱱᱟ, ᱮᱠᱫᱚᱢ ᱥᱚᱡᱷᱮ ᱛᱤᱸᱜᱩᱱ ᱢᱮ᱾ ᱛᱚ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱤᱧ ᱫᱚ ᱟᱹᱰᱤ ᱟᱭᱢᱟ ᱫᱩᱠ ᱤᱧ ᱵᱩᱡᱷᱟᱹᱣ ᱠᱮᱜᱼᱟ᱾ 227 ᱮᱠᱚᱨ ᱡᱚᱢᱤᱱ ᱠᱟᱵᱽᱡᱟᱜ ᱠᱟᱱᱟ, ᱞᱩᱴᱚᱜ ᱠᱟᱱᱟ, ᱟᱭᱢᱟ ᱢᱟᱨᱟᱝ ᱡᱟᱭᱜᱟ, ᱡᱟᱦᱟᱸ ᱫᱚ ᱱᱟᱜ ᱢᱮᱱ ᱜᱟᱱᱚᱜᱼᱟ ᱯᱟᱸᱪ ᱪᱷᱚᱴᱟ ᱟᱹᱛᱩ ᱨᱮᱱᱟᱜ ᱡᱟᱭᱜᱟ ᱯᱩᱨᱟᱹ ᱪᱟᱵᱟ ᱩᱛᱟᱹᱨᱚᱜᱼᱟ᱾ ᱛᱚ ᱩᱱᱠᱩ ᱫᱚ ᱪᱮᱫ ᱠᱚ ᱡᱚᱢᱟ? ᱛᱚ ᱱᱚᱣᱟ ᱫᱚ ᱩᱱᱟᱹᱜ ᱯᱟᱵᱽᱞᱤᱠᱟᱜ ᱠᱚᱥᱴᱚ ᱦᱩᱭᱱᱟ ᱥᱮ ᱩᱱᱟᱹᱜ ᱯᱟᱵᱽᱞᱤᱠᱟᱜ ᱞᱟᱡ ᱨᱮ ᱞᱮᱵᱮᱫ ᱦᱩᱭᱱᱟ ᱱᱚᱣᱟ ᱫᱚ, ᱥᱮ ᱯᱟᱵᱽᱞᱤᱠᱟᱜ ᱢᱚᱡᱽ ᱦᱩᱭᱩᱜ ᱞᱟᱹᱜᱤᱫᱚᱜ ᱠᱟᱱᱟ ᱱᱚᱣᱟ ᱫᱚ? ᱩᱱᱟᱹᱜ ᱯᱟᱵᱽᱞᱤᱠᱟᱜ ᱞᱟᱡ ᱨᱮ ᱞᱮᱵᱮᱫ ᱠᱟᱛᱮ ᱯᱟᱵᱽᱞᱤᱠᱟᱜ ᱥᱮᱵᱟ ᱫᱚ ᱵᱟᱝ ᱠᱟᱱᱟ ᱩᱪᱤᱛ᱾ ᱟᱨᱚ ᱡᱟᱭᱜᱟ ᱦᱮᱱᱟᱜᱼᱟ ᱟᱭᱢᱟ, ᱡᱟᱦᱟᱸ ᱫᱚ ᱯᱷᱚᱨᱮᱥᱴ ᱮᱞᱟᱠᱟ ᱢᱮᱱᱟᱜᱼᱟ, ᱢᱟᱨᱟᱝ ᱢᱟᱨᱟᱝ ᱵᱩᱨᱩ ᱢᱮᱱᱟᱜᱼᱟ, ᱟᱨᱚ ᱵᱤᱵᱷᱤᱱᱱᱚ ᱨᱚᱠᱚᱢ ᱥᱚᱨᱠᱟᱨᱟᱜ ᱡᱟᱭᱜᱟ ᱢᱮᱱᱟᱜᱼᱟ, ᱚᱱᱟ ᱠᱚᱨᱮ ᱦᱩᱭᱩᱜ ᱢᱟ᱾ ᱛᱚ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱟᱯᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ? ᱟᱯᱮᱭᱟᱜ ᱚᱯᱤᱱᱤᱭᱚᱱ ᱟᱨ ᱢᱚᱛᱟᱢᱚᱛ ᱮᱢ ᱛᱟᱵᱚᱱ ᱯᱮ᱾ ᱟᱨ ᱢᱩᱪᱟᱹᱫ ᱨᱮ ᱤᱧ ᱫᱚ ᱱᱚᱣᱟ ᱜᱮ ᱢᱮᱱ ᱥᱟᱱᱟᱧᱟ, ᱥᱟᱱᱛᱟᱲ ᱪᱤᱨᱜᱟᱹᱞᱚᱜ ᱯᱮ, ᱟᱹᱫᱤᱵᱟᱹᱥᱤ ᱪᱤᱨᱜᱟᱹᱞᱚᱜ ᱯᱮ, ᱟᱹᱫᱤᱵᱟᱹᱥᱤ ᱮᱵᱷᱮᱱᱚᱜ ᱯᱮ᱾ ᱚᱱᱟᱛᱤᱧ ᱢᱮᱱᱟ, ᱡᱚᱭ ᱟᱹᱫᱤᱵᱟᱹᱥᱤ, ᱛᱤᱨᱞᱟᱹ ᱢᱟᱨᱟᱝ ᱵᱩᱨᱩ᱾